ᱥᱟᱱᱟᱢ ᱠᱚᱜᱮ ᱡᱚᱦᱟᱨ᱾ ᱫᱮᱞᱟ ᱮᱱᱠᱷᱟᱱ ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ ᱯᱩᱭᱞᱩ ᱡᱚᱠᱷᱮᱡ ᱵᱚᱱ ᱧᱮᱞᱟ᱾ ᱱᱚᱣᱟ ᱡᱚᱠᱷᱮᱡ ᱨᱮ ᱪᱮᱫ ᱚᱞ ᱟᱠᱟᱱᱟ, ᱚᱱᱟ ᱞᱟᱦᱟᱨᱮ ᱥᱟᱱᱟᱢ ᱠᱚᱜᱮ ᱱᱚᱣᱟ ᱵᱟᱰᱟᱭ ᱛᱟᱵᱚᱱ ᱯᱮ ᱡᱮ ᱫᱟᱲᱮ ᱜᱮ ᱫᱷᱚᱱ ᱠᱷᱮᱞᱳᱸᱰ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱨᱮ ᱡᱚᱛᱚ ᱛᱮ 30 ᱜᱚᱴᱟᱝ ᱡᱚᱠᱷᱮᱡ ᱢᱮᱱᱟᱜᱼᱟ᱾ ᱟᱨ ᱱᱟᱥᱮ ᱱᱟᱥᱮ ᱡᱟᱦᱟᱸ ᱚᱴᱟᱜ ᱠᱟᱛᱮᱧ ᱧᱮᱞ ᱠᱮᱜᱼᱟ, ᱡᱚᱛᱚ ᱡᱚᱠᱷᱮᱡ ᱨᱮᱜᱮ ᱢᱟᱨᱟᱝ ᱢᱟᱨᱟᱝ ᱠᱟᱹᱦᱱᱤ ᱢᱮᱱᱟᱜ ᱟᱠᱟᱫᱼᱟ᱾ ᱟᱹᱰᱤ ᱥᱮᱫᱟᱭ ᱨᱮ ᱯᱟᱲᱦᱟᱣ ᱦᱩᱭ ᱞᱮᱱ ᱛᱟᱦᱮᱸᱫ, ᱛᱚᱵᱮ ᱫᱮᱞᱟ ᱛᱮᱦᱮᱧ ᱟᱨᱦᱚᱸ ᱢᱤᱢᱤᱫᱴᱟᱝ ᱡᱚᱠᱷᱮᱡ ᱛᱮᱵᱚᱱ ᱧᱮᱞ ᱤᱫᱤᱭᱟ᱾ ᱯᱩᱭᱞᱩ ᱡᱚᱠᱷᱮᱡ ᱨᱮ ᱚᱞ ᱟᱠᱟᱱᱟ, ᱠᱟᱥᱢᱟᱨ ᱟᱹᱛᱩ ᱢᱟᱹᱡᱷᱤ ᱚᱲᱟᱜ ᱨᱮ ᱵᱟᱸᱫᱤ ᱠᱚ ᱨᱟᱠᱟᱵ ᱠᱮᱫᱟ᱾ ᱚᱱᱟ ᱠᱷᱟᱹᱛᱤᱨ ᱫᱚᱝ ᱠᱚ ᱮᱱᱮᱡ ᱞᱟᱹᱜᱤᱫ ᱠᱩᱲᱤ ᱟᱨ ᱠᱚᱲᱟ ᱠᱚ ᱡᱟᱣᱨᱟ ᱟᱠᱟᱱᱟ᱾ ᱩᱱ ᱡᱚᱦᱚᱜ ᱫᱚᱝ ᱩᱞᱟᱹᱥᱤ ᱥᱟᱰᱮᱭᱮᱱᱟ᱾ ᱡᱚᱜᱚ ᱟᱨ ᱵᱟᱹᱰᱩ ᱦᱟᱲᱟᱢ ᱛᱤᱠᱤᱱ ᱥᱟᱯᱟᱵ ᱟᱛᱮ ᱥᱮᱨᱮᱧ ᱠᱤᱱ ᱮᱦᱚᱵ ᱜᱚᱫ ᱠᱮᱫᱼᱟ᱾ ᱫᱚᱝ᱾ ᱢᱟᱹᱡᱷᱤ ᱚᱲᱟᱜ ᱨᱮ ᱰᱷᱩᱞᱟᱹ ᱪᱮᱛᱟᱱ ᱨᱮ ᱦᱟᱹᱛᱤ ᱦᱩᱰᱩᱵ ᱞᱮᱠᱟᱱ ᱦᱩᱲᱩ ᱵᱟᱸᱫᱤ, ᱵᱟᱸᱫᱤ ᱪᱮᱛᱟᱱ ᱵᱟᱸᱫᱤ ᱫᱚᱲᱚᱢ ᱟᱠᱟᱱ᱾ ᱪᱩᱴᱩ ᱪᱩᱲᱩᱵ ᱪᱩᱲᱩᱵ ᱜᱩᱰᱩ ᱠᱩᱫᱩᱵ ᱠᱩᱫᱩᱵ ᱠᱤᱥᱟᱹᱬ ᱛᱮᱠᱚ ᱟᱱᱮᱡ ᱫᱷᱟᱱᱮᱡ ᱟᱠᱟᱱ᱾ ᱯᱩᱥᱤ ᱵᱟᱹᱯᱩᱲᱟᱝ ᱮ ᱵᱚᱛᱚᱨ ᱡᱚᱝ ᱠᱟᱱ᱾ ᱠᱩᱲᱤ ᱠᱚ ᱞᱩᱦᱩ ᱠᱟᱛᱮ ᱥᱮᱨᱮᱧ ᱠᱚ ᱛᱮᱞᱟ ᱠᱮᱫᱼᱟ᱾ ᱡᱚᱜᱚ᱾ ᱠᱷᱤᱲ ᱠᱷᱟᱲ ᱠᱷᱤᱲ ᱠᱷᱟᱲ, ᱠᱷᱤᱲ ᱠᱷᱟᱲ ᱠᱷᱤᱲ ᱠᱷᱟᱲ, ᱩᱞᱟᱹᱥᱤ ᱥᱟᱰᱮᱭᱮᱱᱟ᱾ ᱦᱚᱨᱚᱵᱚᱨᱚ ᱟᱛᱮ, ᱡᱚᱜᱚ ᱵᱟᱵᱟ, ᱡᱚᱜᱚ ᱵᱟᱵᱟ, ᱡᱚᱦᱟᱨ᱾ ᱵᱟᱹᱰᱩ ᱠᱩᱢᱟᱹᱝ, ᱫᱮ ᱟᱢ ᱦᱚᱸ ᱡᱚᱦᱟᱨ᱾ ᱮᱱᱛᱮ ᱴᱩᱸᱰᱤ ᱫᱚᱵᱤᱱ ᱛᱩᱞ ᱜᱟᱱ ᱟᱠᱟᱣᱟᱫ ᱞᱮᱜᱮᱭᱟ᱾ ᱡᱚᱜᱚ, ᱦᱚᱸ ᱮᱱᱠᱷᱟᱱ ᱢᱟ ᱱᱤᱛ ᱫᱚ ᱟᱯᱮᱭᱟᱜ ᱜᱮ, ᱟᱹᱞᱤᱧ ᱫᱚ ᱚᱲᱟᱜ ᱥᱮᱫ ᱞᱤᱧ ᱵᱚᱞᱚ ᱞᱮᱱ ᱜᱮ᱾ ᱵᱟᱹᱰᱩ ᱦᱚ, ᱫᱮᱞᱟᱝ᱾ ᱟᱫᱚ ᱠᱤᱱ ᱥᱮᱱᱚᱜ ᱠᱟᱱᱟ᱾ ᱵᱟᱹᱰᱩ, ᱦᱳᱭ ᱥᱩᱨᱟᱹᱭ ᱦᱳ, ᱢᱟ ᱱᱤᱛ ᱫᱚ ᱞᱟᱜᱟ ᱯᱮ, ᱟᱹᱞᱤᱧᱟᱜ ᱫᱚ ᱪᱟᱵᱟᱭᱮᱱᱟ᱾ ᱟᱫᱚ ᱠᱤᱱ ᱫᱟᱱᱟᱝ ᱮᱱᱟ᱾ ᱥᱩᱨᱟᱹᱭ, ᱵᱟᱝᱟ ᱦᱚ, ᱫᱩ ᱵᱚᱞᱚ ᱦᱮᱡ ᱞᱮᱱ ᱵᱤᱱ᱾ ᱚ, ᱵᱟᱹᱰᱩ ᱦᱟᱲᱟᱢᱟᱜ ᱥᱮᱨᱮᱧ? ᱪᱩᱴᱩ, ᱢᱟ ᱱᱤᱛ ᱫᱚ᱾ ᱨᱩ ᱮᱦᱚᱵ ᱮᱱᱟ, ᱟᱫᱚ ᱠᱩᱲᱤ ᱠᱚ ᱥᱮᱨᱮᱧ ᱟᱛᱮ ᱠᱚ ᱮᱱᱮᱡ ᱠᱮᱫᱼᱟ᱾ ᱨᱩ ᱟᱨ ᱮᱱᱮᱡ ᱛᱷᱤᱨ ᱮᱱᱟ᱾ ᱥᱩᱨᱟᱹᱭ, ᱠᱩᱢᱟᱹᱝ, ᱮ ᱦᱳ ᱵᱟᱹᱰᱩ ᱠᱩᱢᱟᱹᱝ, ᱚᱠᱟ ᱮᱱᱟᱢ ᱦᱳ? ᱧᱮᱞ ᱧᱟᱢ ᱠᱟᱛᱮ, ᱦᱮᱸ ᱵᱟᱹᱛᱷᱤᱡ, ᱚᱲᱟᱜ ᱛᱮᱢ ᱵᱚᱞᱚ ᱜᱚᱫ ᱞᱮᱱᱟ? ᱫᱮᱞᱟ ᱫᱮᱞᱟ, ᱡᱚᱲᱟᱜ ᱢᱮ, ᱫᱮᱞᱟ, ᱛᱤᱭᱟᱹᱜ ᱟᱹᱜᱩ ᱠᱟᱛᱮ᱾ ᱢᱟ ᱡᱚᱲᱟᱜ ᱢᱮ᱾ ᱵᱟᱹᱰᱩ, ᱠᱷᱩᱜ ᱠᱷᱩᱜ ᱟᱛᱮ, ᱮ ᱦᱳ, ᱟᱹᱲᱤᱡ ᱜᱤᱧ ᱦᱚᱠᱟᱭᱮᱫ ᱫᱚ᱾ ᱥᱩᱨᱟᱹᱭ, ᱚᱛᱮ ᱪᱚ ᱦᱳ, ᱚᱱᱠᱟᱢ ᱵᱟᱭᱟᱨ ᱟᱠᱟᱱᱟ? ᱢᱟ ᱱᱩᱠᱩ ᱠᱩᱲᱤ ᱞᱟᱝ ᱛᱷᱟᱯᱟ ᱞᱮᱠᱚ ᱜᱮ᱾ ᱵᱟᱹᱰᱩ, ᱮ ᱦᱳ, ᱢᱟᱯᱟᱧᱡᱤ ᱠᱚᱣᱟᱜ ᱦᱟᱥᱟ ᱠᱚ ᱫᱟᱨᱮ ᱠᱚ ᱛᱷᱟᱯᱟ ᱛᱷᱟᱯᱟ ᱛᱮ ᱫᱮᱨᱮᱧ ᱫᱚ ᱰᱷᱤᱞ ᱥᱟᱭᱮᱱᱟ, ᱟᱫᱚ ᱵᱟᱞᱟᱝ ᱫᱟᱲᱮᱭᱟ᱾ ᱥᱩᱨᱟᱹᱭ, ᱫᱟᱲᱮ ᱜᱮᱭᱟᱞᱟᱝ ᱦᱳ, ᱢᱟ ᱮᱦᱚᱵ ᱢᱮ᱾ ᱛᱩᱯᱤ, ᱢᱟ ᱜᱚᱲᱚᱢ ᱦᱟᱲᱟᱢ, ᱟᱢᱟᱜ ᱜᱮ ᱟᱹᱰᱤ ᱡᱩᱛᱟ᱾ ᱥᱩᱨᱟᱹᱭ, ᱚᱛᱮ ᱪᱚ ᱦᱳ, ᱢᱟ ᱞᱚᱜᱚᱱ ᱢᱟ᱾ ᱵᱟᱹᱰᱩ, ᱮ ᱦᱳ, ᱦᱟᱯᱮ ᱵᱟᱝ ᱩᱭᱦᱟᱹᱨᱚᱜ ᱠᱟᱱ ᱫᱚ᱾ ᱫᱤᱱᱩ, ᱦᱮᱡ ᱠᱟᱛᱮ ᱟᱡ ᱵᱟᱵᱟ ᱵᱟᱹᱰᱩ ᱜᱟᱹᱫᱩᱡ ᱟᱛᱮ, ᱮ ᱵᱟ, ᱫᱮᱞᱟᱝ ᱧᱩᱛᱚᱜ ᱠᱟᱱᱟ ᱞᱟᱝ᱾ ᱵᱟᱹᱰᱩ, ᱦᱳᱭ ᱥᱮᱱᱚᱜ ᱟᱞᱟᱝ, ᱟᱫᱚᱭ ᱩᱭᱦᱟᱹᱨ ᱮᱫᱟ᱾ ᱥᱩᱨᱟᱹᱭ, ᱦᱮᱸ ᱫᱤᱱᱩ ᱵᱟᱹᱵᱩ, ᱦᱟᱯᱮ ᱱᱤᱭᱟᱹ ᱫᱷᱟᱣ᱾ ᱫᱤᱱᱩ, ᱮ ᱫᱟᱫᱟ, ᱨᱩᱣᱟᱹ ᱨᱩᱣᱟᱹᱜ ᱠᱟᱱᱟᱭ, ᱨᱟᱵᱟᱝ ᱮᱭᱟ ᱱᱟᱦᱟᱜ᱾ ᱛᱩᱯᱤ, ᱮ ᱫᱤᱱᱩ ᱠᱩᱢᱟᱹᱝ, ᱛᱮᱦᱮᱧ ᱫᱚ ᱵᱟᱝᱠᱷᱟᱱ ᱱᱚᱰᱮ ᱨᱮᱦᱚᱸ ᱵᱟᱥᱟᱜ ᱵᱤᱱ ᱥᱮ, ᱫᱮᱞᱟ ᱟᱢ ᱦᱚᱸ᱾ ᱫᱤᱱᱩ, ᱵᱟᱝ ᱜᱮ, ᱟᱫᱚᱭ ᱥᱟᱦᱟ ᱤᱫᱤᱭᱮᱱᱟ᱾ ᱵᱟᱹᱰᱩ, ᱦᱚᱸ, ᱩᱭᱦᱟᱹᱨ ᱜᱚᱫ ᱠᱤᱫᱟᱹᱧ, ᱢᱟ ᱡᱟᱦᱟᱸ ᱞᱮᱠᱟ ᱜᱮ, ᱟᱵᱚ ᱨᱮᱭᱟᱜ ᱠᱚᱜᱮ᱾ ᱥᱩᱨᱟᱹᱭ, ᱦᱳᱭ ᱢᱟ, ᱵᱟᱭ ᱡᱟᱦᱟᱸ ᱞᱮᱠᱟᱜᱼᱟ᱾ ᱵᱟᱹᱰᱩ ᱥᱮᱨᱮᱧᱮ ᱮᱦᱚᱵ ᱜᱚᱫ ᱠᱮᱫᱼᱟ᱾ ᱫᱚᱝ᱾ ᱱᱚᱛᱮ ᱨᱮ ᱠᱟᱥᱢᱟᱨ, ᱦᱟᱱᱛᱮ ᱨᱮ ᱦᱟᱸᱥᱣᱟᱲ, ᱛᱟᱞᱟ ᱢᱟᱞᱟ ᱨᱮᱢᱟ ᱵᱟᱱᱟ ᱰᱩᱝᱨᱤ, ᱚᱱᱟ ᱞᱟᱛᱟᱨ ᱨᱮᱢᱟ ᱡᱟᱞᱟ ᱯᱩᱠᱷᱨᱤ᱾ ᱦᱩᱨᱩᱫ ᱠᱩᱴᱟᱹᱢ ᱠᱚᱲᱟ, ᱠᱩᱸᱭᱰᱤ ᱨᱩᱠᱩ ᱠᱩᱲᱤ, ᱥᱟᱱᱟᱢ ᱡᱟᱞᱟ ᱫᱟᱜ ᱠᱚ ᱧᱩ ᱪᱟᱵᱟ ᱠᱮᱫ, ᱮᱱᱦᱚᱸ ᱛᱮᱛᱟᱝ ᱛᱮᱠᱚ ᱜᱷᱩᱲ ᱟᱠᱟᱱ ᱜᱮ᱾ ᱩᱞᱟᱹᱥᱤ ᱥᱟᱰᱮᱭᱮᱱᱟ, ᱠᱩᱲᱤ ᱠᱚᱦᱚᱸ ᱢᱩᱪᱟᱹᱫ ᱠᱚ ᱛᱮᱞᱟ ᱜᱚᱫ ᱠᱟᱫᱼᱟ᱾ ᱥᱩᱨᱟᱹᱭ, ᱠᱩᱢᱟᱹᱝ ᱦᱳ, ᱟᱢ ᱫᱚ ᱵᱟᱰᱚᱦᱤ ᱜᱮ ᱵᱟᱰᱚᱦᱤ, ᱥᱮᱨᱮᱧ ᱛᱮᱦᱚᱸ ᱵᱟᱰᱚᱦᱤ ᱜᱮ᱾ ᱮᱱᱛᱮ ᱟᱵᱚ ᱟᱹᱛᱩ, ᱟᱯᱮ ᱟᱹᱛᱩ, ᱵᱟᱱᱟ ᱰᱩᱝᱨᱤ, ᱡᱟᱞᱟ ᱯᱩᱠᱷᱨᱤ ᱠᱚ ᱡᱚᱛᱚᱣᱟᱜ ᱮᱢ ᱫᱚᱲᱚᱢ ᱜᱚᱫ ᱠᱟᱫᱼᱟ᱾ ᱢᱟ ᱞᱟᱝ ᱫᱚᱦᱲᱟ ᱜᱚᱫ ᱠᱟᱜᱼᱟ᱾ ᱟᱫᱚ ᱟᱨᱦᱚᱸ ᱠᱤᱱ ᱫᱚᱦᱲᱟ ᱜᱚᱫ ᱠᱟᱫᱼᱟ, ᱠᱩᱲᱤ ᱠᱚᱦᱚᱸ ᱠᱚ ᱛᱮᱞᱟ ᱮᱫᱟ᱾ ᱤᱱᱟᱹ ᱛᱟᱠ ᱨᱮ ᱡᱚᱜᱚᱭ ᱚᱰᱚᱠᱮᱱᱟ᱾ ᱵᱟᱹᱰᱩ, ᱡᱚᱜᱚ ᱵᱟᱵᱟ, ᱫᱮ᱾ ᱟᱫᱚᱭ ᱡᱚᱦᱟᱨ ᱟᱫᱮᱭᱟ᱾ ᱟᱨ ᱠᱩᱲᱤ ᱠᱚ ᱠᱚᱲᱟ ᱠᱚᱦᱚᱸ ᱡᱚᱦᱟᱨ ᱵᱟᱲᱟ ᱟᱛᱮ ᱡᱚᱜᱚ ᱵᱟᱵᱟ ᱟᱨ ᱡᱚᱛᱚ ᱠᱚᱜᱮ, ᱢᱟ ᱮᱱᱠᱷᱟᱱ ᱤᱧ ᱫᱚ ᱤᱱᱠᱟᱹ ᱜᱮ᱾ ᱟᱫᱚᱭ ᱞᱟᱲᱟᱣᱮᱱᱟ᱾ ᱥᱩᱨᱟᱹᱭ, ᱳᱦ, ᱟᱹᱰᱤᱢ ᱜᱷᱩᱲ ᱞᱮᱫᱟ ᱦᱳ, ᱧᱤᱨ ᱠᱟᱱᱟᱢ᱾ ᱫᱤᱱᱩ, ᱮ ᱵᱟ, ᱟᱨᱦᱚᱸ ᱚᱠᱟᱛᱮᱢ ᱥᱮᱱᱚᱜ ᱠᱟᱱᱟ? ᱟᱫᱚ ᱟᱞᱚᱢ ᱧᱩᱭᱟ᱾ ᱵᱟᱹᱰᱩ, ᱧᱩ ᱠᱚᱫᱚ ᱵᱟᱹᱵᱩ ᱵᱟᱝᱜᱮ, ᱢᱟᱹᱡᱷᱤᱧ ᱡᱚᱦᱟᱨ ᱚᱴᱚᱣᱟᱭ ᱞᱟᱹᱜᱤᱫ᱾ ᱫᱮᱞᱟ᱾ ᱟᱫᱚ ᱠᱤᱱ ᱞᱟᱲᱟᱣᱮᱱᱟ᱾ ᱨᱩ ᱮᱦᱚᱵ ᱮᱱᱟ᱾ ᱠᱩᱲᱤ ᱠᱚᱦᱚᱸ ᱥᱮᱨᱮᱧ ᱟᱛᱮ ᱠᱚ ᱮᱱᱮᱡ ᱠᱮᱫᱼᱟ᱾ ᱨᱩ ᱦᱚᱸ ᱟᱫᱚ ᱛᱷᱤᱨ ᱮᱱᱟ᱾ ᱠᱩᱲᱤ ᱠᱚᱦᱚᱸ ᱠᱚ ᱛᱤᱸᱜᱩᱭᱮᱱᱟ᱾ ᱥᱩᱨᱟᱹᱭ, ᱵᱚᱭᱦᱟ ᱠᱚ, ᱢᱟ ᱱᱤᱛ ᱫᱚ ᱟᱵᱚ ᱯᱟᱹᱨᱤ᱾ ᱪᱚᱨᱮ ᱦᱳ, ᱫᱮᱞᱟ᱾ ᱟᱫᱚᱭ ᱮᱦᱚᱵ ᱜᱚᱫ ᱠᱮᱫᱼᱟ᱾ ᱫᱚᱝ᱾ ᱱᱚᱣᱟ ᱱᱟᱹᱛᱩ ᱨᱤᱱ ᱠᱩᱲᱤ ᱠᱚᱫᱚ ᱩᱠᱷᱩᱲ ᱛᱟᱱᱟᱜ ᱞᱮᱠᱟ ᱧᱮᱞᱚᱜ ᱜᱮ ᱜᱷᱤᱴᱢᱤᱴ, ᱠᱟᱹᱢᱤ ᱵᱤᱫᱟᱹᱞ ᱫᱚᱠᱚ ᱯᱟᱹᱪᱷᱟᱹᱠ ᱵᱟᱲᱟᱭ᱾ ᱮᱱᱮᱡ ᱡᱚᱝ ᱢᱮᱛᱟ ᱠᱚᱢ, ᱥᱮᱨᱮᱧ ᱡᱚᱝ ᱢᱮᱛᱟ ᱠᱚᱢ, ᱟᱹᱣᱨᱤ ᱠᱷᱚᱱ ᱟᱠᱚ ᱜᱮᱠᱚ ᱰᱷᱟᱞ ᱵᱟᱲᱟᱭ, ᱠᱟᱹᱢᱤ ᱵᱤᱫᱟᱹᱞ ᱫᱚᱠᱚ ᱯᱟᱹᱪᱷᱟᱹᱠ ᱵᱟᱲᱟᱭ᱾ ᱛᱩᱯᱤ, ᱚᱱᱠᱟ ᱪᱮᱭᱟ ᱥᱩᱨᱟᱹᱭ? ᱥᱩᱨᱟᱹᱭ, ᱚᱱᱠᱟ ᱵᱟᱝᱠᱷᱟᱱ ᱫᱚ ᱢᱟᱥᱮ ᱵᱟᱸᱫᱤ ᱰᱷᱟᱠᱟ ᱡᱚᱦᱚᱜ ᱫᱚ ᱩᱠᱩᱨ ᱟᱛᱟᱫ ᱯᱮᱭᱟ? ᱛᱩᱯᱤ, ᱦᱮᱸ, ᱟᱯᱮ ᱫᱚ ᱮᱱᱠᱷᱟᱱ ᱵᱤᱸᱰᱟᱹ ᱫᱤᱯᱤᱞ ᱡᱚᱦᱚᱜ ᱫᱚ ᱩᱠᱩᱨ ᱟᱛᱟᱫ ᱯᱮᱭᱟ? ᱡᱚᱜᱚ, ᱦᱟᱸ, ᱦᱟᱸ, ᱟᱞᱚᱯᱮ ᱱᱮᱭᱟᱢᱜᱼᱟ, ᱡᱚᱛᱚ ᱯᱮ ᱵᱟᱨᱟᱵᱟᱹᱨᱤ ᱜᱮᱭᱟ᱾ ᱢᱟ, ᱛᱮᱞᱟᱭ ᱯᱮ᱾ ᱠᱩᱲᱤ ᱠᱚ ᱟᱫᱚ ᱠᱚ ᱛᱮᱞᱟ ᱠᱮᱫᱼᱟ᱾ ᱠᱩᱲᱤ ᱴᱷᱮᱱ ᱫᱚ ᱠᱚᱲᱟ ᱢᱮᱱᱛᱮ ᱠᱚ ᱢᱮᱱᱟᱫᱼᱟ ᱩᱞᱟᱹᱥᱤ᱾ ᱥᱩᱨᱟᱹᱭ, ᱴᱷᱤᱠ ᱜᱮ, ᱴᱷᱤᱠ ᱜᱮ, ᱠᱷᱟᱯ ᱜᱮ, ᱠᱷᱟᱯ ᱜᱮ, ᱢᱟ, ᱟᱯᱮᱭᱟᱜ ᱠᱟᱛᱷᱟ ᱜᱮ᱾ ᱨᱩ ᱮᱦᱚᱵ ᱮᱱᱟ, ᱠᱩᱲᱤ ᱠᱚ ᱥᱮᱨᱮᱧ ᱟᱛᱮ ᱠᱚ ᱮᱱᱮᱡ ᱠᱮᱫᱼᱟ᱾ ᱟᱫᱚ ᱨᱩ ᱟᱨ ᱮᱱᱮᱡ ᱦᱚᱸ ᱦᱟᱹᱯᱤᱫᱚᱜ ᱞᱟᱹᱜᱤᱫ᱾ ᱱᱩᱱᱟᱹ ᱟᱨ ᱜᱟᱹᱞᱩ ᱦᱟᱺᱰᱤ ᱴᱩᱠᱩᱡ ᱠᱤᱱ ᱜᱚᱜ ᱯᱟᱨᱚᱢ ᱠᱮᱫᱼᱟ᱾ ᱮᱱᱮᱡ ᱦᱟᱹᱯᱤᱫ ᱮᱱᱟ᱾ ᱥᱩᱨᱟᱹᱭ, ᱦᱟᱸ, ᱱᱤᱛ ᱫᱚᱵᱚ ᱜᱟᱱ ᱟᱠᱟᱫᱼᱟ᱾ ᱡᱚᱜᱚ ᱵᱟᱵᱟ ᱫᱮ ᱡᱚᱦᱟᱨ᱾ ᱟᱫᱚ ᱠᱚ ᱡᱚᱯᱚᱦᱟᱨ ᱠᱟᱱᱟ᱾ ᱩᱞᱟᱹᱥᱤ ᱦᱚᱸ ᱥᱟᱰᱮᱭᱮᱱᱟ᱾ ᱤᱱᱟᱹ ᱛᱟᱠᱨᱮ ᱢᱟᱹᱡᱷᱤ ᱟᱨ ᱢᱟᱹᱡᱷᱤ ᱮᱨᱟ ᱠᱤᱱ ᱦᱮᱡ ᱮᱱᱟ᱾ ᱦᱟᱱᱠᱤᱱ ᱪᱚ ᱢᱟᱹᱡᱷᱤ ᱵᱟᱵᱟ ᱛᱤᱠᱤᱱ ᱦᱚᱸ, ᱢᱟᱹᱡᱷᱤ ᱵᱟᱵᱟ ᱫᱮ ᱡᱚᱦᱟᱨ᱾ ᱟᱫᱚ ᱵᱟᱱᱟ ᱦᱚᱲ ᱡᱚᱦᱟᱨ ᱟᱛᱮ ᱢᱟᱹᱡᱷᱤ ᱮᱨᱟ ᱛᱮᱡ, ᱟᱭᱳ, ᱟᱹᱰᱤ ᱫᱚᱲ ᱞᱮ ᱨᱟᱹᱥᱠᱟᱹ ᱮᱱᱟ᱾ ᱟᱫᱚ ᱵᱟᱹᱰᱩ ᱠᱩᱢᱟᱹᱝ ᱮ ᱥᱮᱱ ᱜᱚᱫ ᱮᱱᱟ᱾ ᱮᱱᱛᱮ ᱩᱱᱤᱭᱟᱜ ᱥᱮᱨᱮᱧ ᱛᱮᱜᱮ ᱯᱟᱞᱮᱱ ᱱᱚᱣᱟ ᱦᱚᱸ ᱟᱨᱦᱚᱸ ᱥᱮᱛᱮᱧ ᱟᱠᱟᱱᱟ᱾ ᱢᱤᱨᱟᱹ, ᱦᱳᱭ ᱵᱟᱹᱵᱩ, ᱩᱱᱤᱭᱟᱜ ᱥᱮᱨᱮᱧ ᱛᱮᱜᱮ ᱢᱟ ᱩᱱᱤ ᱫᱚᱭ ᱧᱮᱞ ᱛᱟᱨᱟ ᱟᱠᱟᱣᱟᱱᱟ᱾ ᱱᱚᱣᱟ ᱫᱚ ᱟᱯᱮ ᱞᱟᱹᱜᱤᱫ ᱜᱮ, ᱠᱚᱲᱟ ᱠᱚ ᱠᱩᱲᱤ ᱠᱚ ᱡᱚᱛᱚ ᱠᱚᱛᱮ ᱧᱮᱞ ᱯᱮ᱾ ᱥᱩᱨᱟᱹᱭ, ᱦᱳᱭ ᱭᱳ, ᱫᱮᱞᱟ ᱵᱚ᱾ ᱫᱩᱜᱤ ᱧᱮᱞ ᱧᱟᱢ ᱠᱟᱛᱮ, ᱦᱮᱸ ᱫᱩᱜᱤ ᱢᱟᱹᱭ, ᱱᱟᱛᱮ ᱨᱮ ᱢᱮᱱᱟᱢᱟ? ᱫᱮᱞᱟ ᱟᱢ ᱦᱚᱸ᱾ ᱫᱩᱜᱤ ᱦᱚᱸᱭ ᱥᱚᱫᱚᱨ ᱮᱱᱟ, ᱟᱫᱚᱭ ᱡᱚᱦᱟᱨ ᱟᱫᱮᱭᱟ ᱟᱨ ᱠᱚᱦᱚᱸ ᱠᱚ ᱡᱚᱦᱟᱨᱮᱜᱼᱟ᱾ ᱩᱞᱟᱹᱥᱤ ᱥᱟᱰᱮᱭᱮᱱᱟ᱾ ᱪᱚᱨᱮ, ᱥᱩᱨᱟᱹᱭ ᱵᱚᱭᱦᱟ, ᱢᱟ ᱱᱚᱣᱟ ᱡᱚᱦᱚᱜ ᱨᱮᱭᱟᱜ᱾ ᱥᱩᱨᱟᱹᱭ, ᱦᱳᱭ ᱫᱮᱞᱟ᱾ ᱟᱫᱚ ᱠᱤᱱ ᱥᱮᱨᱮᱧᱮᱜᱼᱟ ᱫᱚᱝ᱾ ᱢᱟᱹᱡᱷᱤ ᱨᱟᱪᱟᱨᱮ ᱯᱩᱸᱰ ᱯᱩᱠᱷᱨᱤ ᱨᱮ ᱫᱟᱜ ᱫᱚ ᱥᱮᱛᱮᱧ ᱟᱠᱟᱱ ᱛᱚᱣᱟ ᱞᱮᱠᱟ᱾ ᱦᱚᱲ ᱡᱟᱹᱱᱤᱡ ᱫᱟᱜ ᱫᱚ ᱞᱩ ᱟᱠᱚ ᱯᱮ᱾ ᱠᱚᱲᱟ ᱠᱚ ᱞᱟᱸᱜᱟ ᱜᱮ, ᱠᱩᱲᱤ ᱠᱚ ᱫᱟᱲᱮ ᱜᱮ᱾ ᱠᱚᱲᱟ ᱠᱚ ᱞᱩ ᱟᱠᱚ ᱯᱮ 10 ᱯᱷᱩᱲᱩᱜ, ᱠᱩᱲᱤ ᱠᱚ ᱞᱩ ᱟᱠᱚ ᱯᱮ ᱢᱤᱢᱤᱫ ᱯᱷᱩᱲᱩᱜ᱾ ᱢᱟᱹᱡᱷᱤ, ᱢᱤᱨᱟᱹ ᱟᱨ ᱡᱚᱜᱚ ᱛᱮᱠᱚ ᱫᱚ ᱢᱤᱫ ᱥᱮᱫ ᱨᱮ ᱛᱤᱸᱜᱩ ᱠᱟᱛᱮ ᱢᱩᱞᱩᱡ ᱢᱩᱞᱩᱡ ᱠᱚ ᱞᱟᱸᱫᱽ ᱠᱟᱱᱟ ᱟᱨ ᱠᱚ ᱠᱚᱭᱚᱜ ᱵᱟᱲᱟᱭᱮᱫᱼᱟ᱾ ᱠᱩᱲᱤ ᱠᱚ ᱥᱮᱨᱮᱧ ᱠᱚ ᱛᱮᱞᱟ ᱜᱚᱫ ᱠᱮᱫᱼᱟ᱾ ᱠᱚᱲᱟ ᱴᱷᱮᱱ ᱫᱚ ᱠᱩᱲᱤ ᱟᱨ ᱠᱩᱲᱤ ᱴᱷᱮᱱ ᱫᱚ ᱠᱚᱲᱟ ᱢᱮᱱᱛᱮ ᱠᱚ ᱢᱮᱱ ᱠᱮᱫᱼᱟ᱾ ᱩᱞᱟᱹᱥᱤ ᱦᱚᱸ ᱥᱟᱰᱮᱭᱮᱱᱟ᱾ ᱥᱩᱨᱟᱹᱭ, ᱠᱷᱤᱲ ᱠᱷᱟᱲ ᱠᱷᱤᱲ ᱠᱷᱟᱲ, ᱠᱷᱟᱲᱟᱝ ᱜᱟᱰᱟ ᱠᱷᱟᱲ ᱠᱷᱟᱲ, ᱫᱟᱞ ᱡᱷᱟᱹᱞᱤ ᱠᱩᱞᱟᱹᱭ, ᱛᱩᱞ ᱡᱟᱞᱟᱢ ᱵᱳᱣᱟᱲ, ᱡᱤᱞ ᱛᱮᱫ ᱫᱚ ᱠᱚᱲᱟ ᱠᱚ, ᱡᱟᱝ ᱛᱮᱫ ᱫᱚ ᱠᱩᱲᱤ ᱠᱚ, ᱤᱲᱩ ᱤᱲᱩ ᱤᱲᱩ᱾ ᱠᱩᱲᱤ, ᱤᱲᱩ ᱨᱮᱦᱚᱸ ᱮᱲᱮ ᱨᱮᱦᱚᱸ ᱵᱟᱞᱮ ᱵᱚᱛᱚᱨᱚᱜ, ᱠᱩᱲᱤ ᱦᱚᱯᱚᱱ ᱴᱷᱮᱱ ᱜᱮ ᱡᱚᱛᱚ ᱵᱚᱸᱜᱟ ᱢᱮᱱᱟᱜ ᱠᱚ᱾ ᱨᱩ ᱮᱦᱚᱵ ᱮᱱᱟ᱾ ᱠᱩᱲᱤ ᱠᱚᱦᱚᱸ ᱟᱫᱚ ᱥᱮᱨᱮᱧ ᱟᱛᱮ ᱮᱱᱮᱡ ᱠᱚ ᱮᱦᱚᱵ ᱠᱮᱫᱼᱟ᱾ ᱢᱟ ᱮᱱᱠᱷᱟᱱ ᱛᱮᱦᱮᱧ ᱫᱚ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ ᱯᱩᱭᱞᱩ ᱡᱚᱠᱷᱮᱡ ᱜᱮᱵᱚᱱ ᱧᱮᱞᱟ᱾ ᱱᱤᱭᱟᱹ ᱛᱟᱭᱚᱢ ᱟᱨᱦᱚᱸ ᱫᱚᱥᱟᱨ ᱡᱚᱠᱷᱮᱡ ᱵᱚᱱ ᱧᱮᱞᱟ, ᱚᱱᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱪᱮᱫᱟᱜ ᱥᱮ ᱵᱷᱤᱰᱤᱭᱳ ᱠᱚ ᱠᱟᱹᱴᱤᱡ ᱱᱟᱥᱮ ᱢᱟᱨᱟᱝ ᱢᱟᱨᱟᱝ ᱦᱩᱭᱩᱜ ᱠᱟᱱᱟ, ᱢᱤᱫ ᱡᱚᱠᱷᱮᱡ ᱨᱮᱜᱮ ᱠᱟᱹᱦᱱᱤ ᱠᱚ ᱱᱟᱥᱮ ᱢᱟᱨᱟᱝ ᱫᱷᱟᱨᱟ ᱢᱮᱱᱟᱜ ᱠᱷᱟᱹᱛᱤᱨ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾